presents. ᱥᱟᱹᱜᱩᱱ ᱡᱚᱦᱟᱨ ᱟᱨ ᱢᱤᱫᱴᱮᱱ ᱵᱷᱤᱰᱤᱭᱳ ᱛᱟᱵᱚᱱ᱾ ᱛᱚ ᱛᱮᱦᱮᱧ ᱫᱚ ᱱᱚᱣᱟ ᱡᱟᱦᱟᱸ ᱠᱤ ᱫᱚᱢᱟᱹᱱᱤ ᱟᱹᱛᱩ ᱨᱮᱫᱚ ᱱᱟᱦᱟᱜ ᱞᱟᱜᱽᱬᱮ ᱮᱱᱮᱡ ᱯᱨᱳᱜᱨᱟᱢ ᱢᱮᱱᱟᱜᱼᱟ ᱟᱨ ᱥᱟᱶᱛᱮ ᱪᱚᱣᱠᱤ ᱮᱱᱮᱡ ᱯᱨᱳᱜᱨᱟᱢ ᱠᱚ ᱛᱟᱦᱮᱸ ᱠᱟᱱᱟ ᱫᱤᱱ ᱵᱮᱲᱟ ᱫᱚ᱾ ᱟᱫᱚ ᱧᱤᱫᱟᱹ ᱫᱚ ᱱᱟᱦᱟᱜ ᱛᱮᱦᱮᱧ ᱫᱚ ᱱᱟᱦᱟᱜ ᱥᱮᱛᱟᱜ ᱜᱚᱫ ᱠᱟᱱᱟ, ᱟᱫᱚ ᱟᱵᱚ ᱦᱮᱡ ᱥᱮᱴᱮᱨ ᱧᱚᱜ ᱠᱟᱱᱟ᱾ ᱟᱫᱚ ᱱᱚᱰᱮ ᱱᱟᱦᱟᱜ ᱧᱮᱞᱮ ᱟᱵᱚ ᱟᱹᱰᱤ ᱟᱭᱢᱟ ᱪᱮᱦᱨᱟ ᱡᱟᱭᱜᱟ ᱠᱟᱱ ᱛᱟᱵᱚᱱᱟ᱾ ᱱᱚᱰᱮ ᱜᱚᱴᱟ ᱯᱟᱲᱟ ᱢᱟᱱᱮ ᱵᱩᱨᱩ ᱢᱮᱱᱟᱜᱼᱟ᱾ ᱟᱨ ᱱᱤᱛᱚᱜ ᱱᱟᱦᱟᱜ ᱛᱤᱸᱜᱩ ᱠᱟᱱᱟ ᱱᱚᱣᱟ ᱯᱳᱞ ᱨᱮ ᱛᱟᱵᱚᱱ᱾ ᱱᱚᱰᱮ ᱟᱹᱰᱤ ᱪᱮᱦᱨᱟ ᱵᱩᱨᱩ ᱜᱚᱴᱟ ᱯᱟᱲᱟ ᱢᱮᱱᱟᱜᱼᱟ ᱱᱚᱜᱼᱚ ᱱᱚᱝᱠᱟ ᱱᱟᱦᱟᱜ᱾ ᱟᱨ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱰᱮ ᱱᱟᱦᱟᱜ ᱵᱚᱱ ᱧᱮᱞᱟ ᱱᱚᱰᱮ ᱥᱤᱱᱟᱨᱤ ᱠᱚ, ᱱᱚᱰᱮ ᱫᱟᱜ ᱱᱟᱦᱟᱜ ᱱᱚᱝᱠᱟ ᱛᱮ ᱞᱤᱸᱡᱤᱱ ᱠᱟᱱᱟ᱾ ᱟᱨ ᱱᱚᱣᱟ ᱜᱟᱰᱟ ᱫᱚ ᱱᱟᱦᱟᱜ ᱵᱩᱰᱷᱟᱹ ᱜᱟᱰᱟ, ᱜᱟᱰᱟ ᱠᱟᱱ ᱛᱟᱵᱚᱱᱟ᱾ ᱟᱨ ᱱᱚᱜᱼᱚ ᱱᱚᱝᱠᱟ ᱱᱟᱦᱟᱜ ᱵᱩᱨᱩ ᱠᱚ ᱵᱷᱤᱛᱨᱤ ᱨᱮ ᱱᱚᱣᱟ ᱜᱟᱰᱟ ᱦᱚᱸ ᱞᱤᱸᱡᱤ ᱟᱠᱟᱱᱟ᱾ ᱟᱫᱚ ᱱᱚᱰᱮ ᱫᱚ ᱱᱟᱦᱟᱜ ᱱᱚᱣᱟ ᱵᱟᱝᱨᱤᱯᱚᱥᱤ ᱵᱞᱚᱠ ᱨᱮ ᱯᱟᱲᱟᱜ ᱠᱟᱱ ᱛᱟᱵᱚᱱᱟ᱾ ᱱᱚᱰᱮ ᱱᱟᱦᱟᱜ ᱦᱮᱡ ᱞᱮᱱᱠᱷᱟᱱ ᱡᱟᱦᱟᱸ ᱠᱤ ᱛᱟᱵᱚᱱ ᱢᱩᱪᱟᱹᱫ ᱫᱷᱟᱹᱵᱤᱡ ᱧᱮᱞ ᱢᱟ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱟᱫᱚ ᱴᱷᱤᱠ ᱜᱮᱭᱟ, ᱛᱮᱦᱮᱧᱟᱜ ᱵᱞᱚᱜ ᱱᱚᱜᱼᱚ ᱱᱚᱝᱠᱟ ᱦᱟᱸᱜ ᱮᱦᱚᱵ ᱠᱟᱜ ᱨᱮᱜᱮ᱾ ᱦᱟᱭ ᱜᱟᱛᱮ ᱠᱚ, ᱥᱟᱹᱜᱩᱱ ᱡᱚᱦᱟᱨ ᱟᱨ ᱢᱤᱫᱴᱟᱝ ᱵᱷᱤᱰᱤᱭᱳ᱾ ᱛᱚᱵᱮ ᱟᱥᱟᱧ ᱥᱟᱱᱟᱢ ᱠᱚ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ᱾ ᱟᱨ ᱛᱮᱦᱮᱧ ᱫᱚ ᱱᱟᱜ ᱱᱚᱜᱼᱚᱭ ᱫᱚᱢᱟᱹᱱᱤ ᱟᱹᱛᱩ ᱛᱮᱵᱚ ᱦᱮᱡ ᱥᱮᱴᱮᱨ ᱟᱠᱟᱱᱟ᱾ ᱟᱨ ᱱᱚᱰᱮ ᱱᱟᱜ ᱱᱚᱜᱼᱚᱭ ᱞᱟᱜᱽᱬᱮ ᱮᱱᱮᱡ ᱢᱤᱫ ᱧᱤᱫᱟᱹ ᱛᱟᱦᱮᱸ ᱠᱟᱱ ᱛᱟᱵᱚᱱᱟ᱾ ᱥᱮᱛᱟᱜ ᱜᱚᱫ ᱟᱠᱟᱱᱟ, ᱟᱹᱰᱤ ᱟᱭᱢᱟ ᱯᱮᱲᱟ ᱦᱚᱲ ᱠᱚ ᱦᱮᱡ ᱥᱮᱴᱮᱨ ᱟᱠᱟᱱ ᱛᱟᱵᱚᱱᱟ᱾ ᱛᱚ ᱱᱚᱰᱮ ᱱᱟᱜ ᱠᱤᱪᱷᱤ ᱜᱟᱱ ᱯᱮᱲᱟ ᱠᱩᱲᱤ ᱠᱚ ᱦᱮᱡ ᱥᱮᱴᱮᱨ ᱧᱚᱜ ᱟᱠᱟᱱᱟ᱾ ᱛᱚ ᱩᱱᱠᱩ ᱵᱚ ᱠᱩᱞᱤ ᱥᱟᱰᱮ ᱧᱚᱜ ᱠᱚᱣᱟ ᱟᱨ ᱚᱠᱟ ᱠᱚᱨᱮ ᱠᱷᱚᱱ ᱠᱚ ᱦᱮᱡ ᱟᱠᱟᱱᱟ ᱟᱨ ᱯᱨᱟᱭᱤᱡᱽ ᱨᱮᱭᱟᱜ ᱦᱚᱠᱫᱟᱨ ᱠᱚᱠᱚ ᱦᱩᱭ ᱟᱠᱟᱱᱟ ᱪᱮ ᱵᱟᱝᱟ᱾ ᱟᱨ ᱱᱚᱰᱮ ᱢᱟᱱᱮ ᱵᱟᱨᱥᱤᱧ ᱧᱤᱫᱟᱹ ᱱᱟᱜ ᱞᱟᱜᱽᱬᱮ ᱮᱱᱮᱡ ᱯᱨᱳᱜᱨᱟᱢ ᱠᱚ ᱫᱚᱦᱚ ᱟᱠᱟᱫ ᱛᱟᱵᱚᱱᱟ᱾ ᱟᱫᱚ ᱚᱱᱟ ᱠᱚᱵᱚ ᱧᱮᱞᱟ᱾ ᱟᱫᱚ ᱛᱮᱦᱮᱧ ᱫᱚ ᱱᱟᱦᱟᱜ ᱯᱷᱟᱥᱴ ᱱᱟᱭᱤᱴ ᱠᱟᱱᱟ ᱟᱨ ᱥᱮᱠᱮᱱᱰ ᱱᱟᱭᱤᱴ ᱫᱚ ᱱᱟᱦᱟᱜ ᱵᱟᱹᱞᱤᱧ ᱦᱮᱡ ᱫᱟᱲᱮᱭᱟᱜᱼᱟ, ᱪᱤᱠᱟᱹᱛᱮ ᱵᱟᱵᱟ ᱫᱤᱱ ᱟᱴᱮᱫ ᱦᱚᱸ ᱢᱩᱥᱠᱤᱞ ᱜᱮᱭᱟ᱾ ᱛᱚ ᱚᱱᱟ ᱞᱮᱠᱟᱛᱮ ᱱᱟᱦᱟᱜ ᱛᱮᱦᱮᱧ ᱟᱫᱚ ᱠᱤᱪᱷᱩ ᱜᱟᱱ ᱯᱮᱲᱟ ᱠᱚᱵᱚ ᱠᱩᱞᱤ ᱧᱚᱜ ᱠᱚᱣᱟ ᱚᱠᱟ ᱠᱚᱨᱮᱱ ᱠᱚ ᱦᱮᱡ ᱥᱮᱴᱮᱨ ᱟᱠᱟᱱᱟ᱾ ᱛᱚ ᱵᱷᱤᱰᱤᱭᱳ ᱫᱚ ᱠᱚᱱᱴᱤᱱᱤᱭᱩ ᱛᱟᱵᱚᱱ ᱟᱨ ᱢᱩᱪᱟᱹᱫ ᱫᱷᱟᱹᱵᱤᱡ ᱱᱤᱦᱟᱹᱛ ᱧᱮᱞ ᱢᱟ᱾ ᱱᱚᱝᱠᱟ ᱱᱟᱦᱟᱜ ᱢᱤᱫᱴᱤᱡ ᱵᱤᱴᱤ ᱜᱤᱫᱽᱨᱟᱹ ᱵᱚᱱ ᱧᱟᱢ ᱟᱠᱟᱫᱮᱭᱟ᱾ ᱟᱫᱚ ᱩᱱᱤ ᱜᱮ ᱱᱟᱦᱟᱜ ᱠᱩᱞᱤ ᱥᱟᱰᱮ ᱧᱚᱜᱮᱭᱟ ᱚᱠᱟ ᱠᱷᱚᱱ ᱠᱤᱱ ᱦᱮᱡ ᱥᱮᱴᱮᱨ ᱟᱠᱟᱱᱟ ᱱᱚᱣᱟ ᱞᱟᱜᱽᱬᱮ ᱮᱱᱮᱡ ᱯᱨᱳᱜᱨᱟᱢ ᱫᱚᱢᱟᱹᱱᱤ ᱟᱹᱛᱩ ᱛᱮ᱾ ᱟᱫᱚ ᱯᱩᱭᱞᱩ ᱨᱮ ᱡᱚᱦᱟᱨ᱾ ᱦᱚᱸ, ᱡᱚᱦᱟᱨ᱾ ᱟᱫᱚ ᱚᱱᱠᱟ ᱫᱚ ᱱᱟᱦᱟᱜ ᱚᱠᱟ ᱠᱷᱚᱱ ᱵᱤᱱ ᱦᱮᱡ ᱥᱮᱴᱮᱨ ᱟᱠᱟᱱᱟ? ᱟᱨ ᱱᱚᱰᱮ ᱟᱹᱛᱩ ᱥᱩᱨ ᱠᱷᱚᱱ ᱜᱮ, ᱥᱚᱨᱵᱟᱹᱱᱤᱭᱟᱹ᱾ ᱟᱥᱚᱱᱵᱟᱹᱱᱤ? ᱥᱚᱨᱵᱟᱹᱱᱤᱭᱟᱹ᱾ ᱟᱨ ᱱᱚᱜᱼᱚ ᱱᱚᱝᱠᱟ ᱱᱟᱦᱟᱜ ᱵᱤᱴᱤ ᱛᱟᱹᱠᱤᱱ ᱛᱟᱵᱚᱱ ᱥᱚᱨᱵᱟᱹᱱᱤ ᱪᱮ? ᱦᱳᱭ᱾ ᱟᱨ ᱥᱚᱨᱵᱟᱹᱱᱤ ᱟᱹᱛᱩ ᱠᱷᱚᱱ ᱜᱮ ᱦᱮᱡ ᱥᱮᱴᱮᱨ ᱟᱠᱟᱱᱟ ᱱᱚᱣᱟ ᱛᱮᱦᱮᱧ ᱱᱟᱦᱟᱜ ᱡᱟᱦᱟᱸ ᱠᱤ, ᱟᱨ ᱱᱚᱰᱮ ᱦᱮᱡ ᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱫᱚᱢᱮ ᱨᱟᱹᱥᱠᱟᱹ ᱜᱮ, ᱮᱱᱮᱡ ᱨᱮᱢᱟ ᱡᱚᱛᱚ ᱦᱚᱲ ᱨᱟᱹᱥᱠᱟᱹ ᱜᱮᱠᱚ ᱵᱩᱡᱷᱟᱹᱣᱟ, ᱛᱚ ᱟᱹᱞᱤᱧ ᱦᱚᱸ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱹᱰᱤ ᱟᱭᱢᱟ ᱥᱟᱨᱦᱟᱣ᱾ ᱟᱨ ᱱᱚᱰᱮ ᱱᱟᱦᱟᱜ ᱛᱮᱦᱮᱧ ᱫᱚ ᱜᱚᱴᱟ ᱧᱤᱫᱟᱹ ᱮᱱᱮᱡ ᱢᱮᱱᱟᱜᱼᱟ ᱪᱮ ᱟᱨᱦᱚᱸ ᱜᱟᱯᱟ ᱦᱚᱸ ᱯᱨᱳᱜᱨᱟᱢ ᱢᱮᱱᱟᱜᱼᱟ? ᱵᱟᱝ ᱜᱮ, ᱛᱮᱦᱮᱧ ᱧᱤᱫᱟᱹ ᱢᱮᱱᱟᱜ ᱟᱠᱟᱫᱼᱟ ᱱᱟᱦᱟᱜ᱾ ᱟᱫᱚ ᱛᱮᱦᱮᱧ ᱧᱤᱫᱟᱹ ᱢᱟ ᱢᱮᱱᱟᱜ ᱜᱮᱭᱟ᱾ ᱟᱫᱚ ᱱᱚᱰᱮ ᱫᱚ ᱱᱟᱦᱟᱜ ᱚᱠᱚᱭ ᱠᱚ ᱢᱮᱱᱟᱜ ᱠᱚᱣᱟ, ᱡᱟᱦᱟᱸ ᱱᱚᱣᱟ ᱫᱚᱢᱟᱹᱱᱤ ᱟᱹᱛᱩ ᱵᱤᱱ ᱦᱮᱡ ᱟᱠᱟᱱᱟ, ᱱᱚᱰᱮ ᱫᱚ ᱚᱠᱚᱭ ᱨᱤᱞᱮᱴᱤᱵᱷ ᱠᱚ ᱢᱮᱱᱟᱜ ᱠᱚᱣᱟ ᱚᱱᱠᱟ? ᱦᱚᱸ, ᱫᱟᱹᱭ ᱫᱟᱫᱟ ᱛᱟᱠᱚ ᱢᱮᱱᱟᱜ ᱟᱠᱟᱫ ᱠᱚᱣᱟ᱾ ᱟᱫᱚ ᱚᱱᱮ ᱚᱱᱠᱟ ᱱᱟᱦᱟᱜ ᱫᱟᱹᱭ ᱫᱟᱫᱟ ᱛᱟᱠᱚ ᱛᱟᱵᱚᱱ ᱢᱮᱱᱟᱜ ᱟᱠᱟᱫ ᱠᱚᱣᱟ, ᱵᱤᱴᱤ ᱛᱟᱹᱠᱤᱱ ᱱᱟᱦᱟᱜ ᱡᱟᱦᱟᱸ ᱠᱤ ᱫᱟᱹᱭ ᱫᱟᱫᱟ ᱚᱲᱟᱜ ᱠᱤᱱ ᱦᱮᱡ ᱟᱠᱟᱱᱟ᱾ ᱟᱫᱚ ᱱᱚᱰᱮ ᱫᱚ ᱱᱟᱦᱟᱜ ᱯᱨᱟᱭᱤᱡᱽ ᱨᱮᱭᱟᱜ ᱦᱚᱠᱫᱟᱨᱚᱜ ᱞᱮᱠᱟ ᱵᱤᱱ ᱵᱩᱡᱷᱟᱹᱣᱮᱫᱼᱟ ᱪᱮ ᱵᱟᱝᱟ, ᱡᱟᱦᱟᱸ ᱠᱤ ᱜᱚᱴᱟ ᱧᱤᱫᱟᱹ ᱵᱤᱱ ᱟᱴᱮᱱᱰ ᱟᱠᱟᱫᱼᱟ? ᱵᱟᱝ ᱜᱮ, ᱱᱤᱛᱚᱜ ᱥᱮᱛᱟᱜ ᱜᱮᱞᱤᱧ ᱦᱮᱡ ᱟᱠᱟᱱᱟ᱾ ᱟᱪᱪᱷᱟ, ᱟᱫᱚ ᱠᱚᱢᱤᱴᱤ ᱠᱚᱲᱟ ᱱᱚᱡᱚᱨ ᱨᱮ ᱯᱟᱞᱮᱱ ᱱᱟᱦᱟᱜ ᱵᱤᱱ ᱢᱮᱱᱟᱜ ᱵᱤᱱ ᱜᱮᱭᱟ, ᱯᱨᱟᱭᱤᱡᱽ ᱟᱞᱚ ᱵᱤᱱ ᱟᱹᱲᱤᱥᱚᱜᱼᱟ᱾ ᱟᱨ ᱯᱨᱟᱭᱤᱡᱽ ᱨᱮᱭᱟᱜ ᱦᱚᱠᱫᱟᱨ ᱱᱟᱦᱟᱜ ᱯᱟᱪᱷᱮ ᱠᱚ ᱦᱤᱥᱟᱹᱵ ᱵᱤᱱ ᱜᱮᱭᱟ᱾ ᱟᱨ ᱛᱤᱱᱟᱹᱜ ᱥᱟᱸᱜᱮ ᱯᱮ ᱦᱮᱡ ᱟᱠᱟᱱᱟ ᱱᱚᱰᱮ ᱚᱱᱠᱟ ᱫᱚ? ᱮᱠᱞᱟ ᱜᱮᱞᱤᱧ ᱦᱮᱡ ᱟᱠᱟᱱᱟ᱾ ᱟᱨ ᱚᱱᱮ ᱚᱱᱠᱟ ᱱᱟᱦᱟᱜ ᱮᱠᱞᱟ ᱜᱮᱠᱤᱱ ᱦᱮᱡ ᱟᱠᱟᱱ ᱛᱟᱵᱚᱱᱟ᱾ ᱟᱨ ᱱᱚᱰᱮ ᱟᱫᱚ ᱚᱱᱠᱟ ᱫᱚ ᱟᱵᱚ ᱡᱟᱦᱟᱸ ᱠᱤ ᱱᱟᱦᱟᱜ ᱚᱞ ᱪᱤᱠᱤ ᱡᱟᱦᱟᱸ ᱥᱟᱱᱛᱟᱲ ᱛᱮ ᱚᱞᱚᱜ, ᱚᱱᱟ ᱫᱚᱵᱤᱱ ᱵᱟᱲᱟᱭᱟ ᱪᱮ ᱵᱟᱝ ᱜᱮ? ᱦᱚᱸ, ᱚᱱᱠᱟ ᱱᱟᱥᱮ ᱪᱷᱚᱲᱮ ᱯᱩᱨᱟᱹ᱾ ᱟᱫᱚ ᱚᱱᱠᱟ ᱫᱚ ᱱᱟᱦᱟᱜ ᱱᱟᱥᱮ ᱪᱷᱚᱲᱮ ᱠᱤᱱ ᱵᱟᱲᱟᱭ ᱜᱮ ᱛᱟᱵᱚᱱᱟ ᱟᱵᱚ ᱥᱟᱱᱛᱟᱲ ᱟᱹᱨᱤᱪᱟᱹᱞᱤ ᱡᱟᱦᱟᱸ ᱠᱤ ᱚᱞ ᱪᱤᱠᱤ ᱚᱞᱚᱜ ᱫᱚ᱾ ᱟᱫᱚ ᱱᱤᱛᱚᱜ ᱫᱚ ᱱᱟᱦᱟᱜ ᱚᱱᱠᱟ ᱪᱮᱫ ᱠᱚᱵᱤᱱ ᱪᱮᱠᱟᱭᱟ? ᱦᱚᱸ, ᱵᱤᱴᱮᱠ ᱞᱤᱧ ᱯᱟᱲᱦᱟᱜ ᱠᱟᱱᱟ ᱱᱚᱰᱮ ᱥᱤᱢᱟᱱᱛᱚ ᱤᱧᱡᱤᱱᱤᱭᱟᱨᱤᱝ᱾ ᱟᱹᱰᱤ ᱟᱭᱢᱟ ᱥᱟᱨᱦᱟᱣ ᱵᱤᱴᱤ ᱜᱤᱫᱽᱨᱟᱹ ᱛᱟᱹᱠᱤᱱ ᱱᱤᱛᱚᱜ ᱥᱤᱢᱟᱱᱛᱚ ᱠᱚᱞᱮᱡᱽ ᱨᱮ ᱱᱟᱦᱟᱜ ᱵᱤᱴᱮᱠ ᱠᱤᱱ ᱯᱟᱲᱦᱟᱜ ᱠᱟᱱ ᱛᱟᱵᱚᱱᱟ᱾ ᱛᱚ ᱱᱚᱜᱼᱚ ᱱᱚᱝᱠᱟ ᱟᱹᱵᱤᱱᱟᱜ ᱧᱩᱛᱩᱢ ᱫᱚ ᱵᱤᱴᱤ? ᱥᱟᱞᱤᱱᱤ ᱥᱚᱨᱮᱱ᱾ ᱟᱨ ᱥᱟᱞᱤᱱᱤ ᱥᱚᱨᱮᱱ, ᱟᱹᱰᱤ ᱨᱟᱹᱥᱠᱟᱹ᱾ ᱟᱫᱚ ᱴᱷᱤᱠ ᱜᱮᱭᱟ, ᱛᱮᱦᱮᱧ ᱫᱚ ᱱᱟᱦᱟᱜ ᱠᱩᱠᱞᱤ ᱫᱚ ᱤᱱᱠᱟᱹ ᱜᱮᱞᱤᱧ ᱫᱚᱦᱚᱭᱟ᱾ ᱛᱚ ᱢᱩᱪᱟᱹᱫ ᱨᱮ ᱡᱚᱦᱟᱨ᱾ ᱡᱚᱦᱟᱨ᱾ ᱟᱨ ᱱᱚᱜᱼᱚ ᱱᱚᱝᱠᱟ ᱛᱟᱵᱚᱱ ᱵᱤᱴᱤ ᱜᱤᱫᱽᱨᱟᱹ ᱛᱮᱦᱮᱧ ᱠᱩᱞᱤ ᱵᱚ ᱫᱚᱦᱚ ᱠᱮᱫ ᱛᱟᱵᱚᱱᱟ, ᱟᱹᱰᱤ ᱟᱭᱢᱟ ᱥᱟᱨᱦᱟᱣ᱾ ᱟᱨ ᱱᱚᱜᱼᱚ ᱱᱚᱝᱠᱟ ᱛᱮᱦᱮᱧ ᱱᱚᱣᱟ ᱫᱚᱢᱟᱹᱱᱤ ᱟᱹᱛᱩ ᱨᱮ ᱦᱮᱡ ᱥᱮᱴᱮᱨ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱱᱚᱰᱮ ᱟᱹᱰᱤ ᱟᱭᱢᱟ ᱯᱮᱲᱟ ᱠᱚ ᱦᱮᱡ ᱥᱮᱴᱮᱨ ᱟᱠᱟᱱ ᱛᱟᱵᱚᱱᱟ᱾ ᱛᱚ ᱟᱨ ᱱᱟᱦᱟᱜ ᱠᱤᱪᱷᱤ ᱯᱮᱲᱟ ᱦᱚᱲ ᱠᱚ ᱠᱩᱞᱤ ᱵᱚᱱ ᱫᱚᱦᱚ ᱠᱚᱣᱟ ᱟᱨ ᱩᱱᱠᱩ ᱠᱚ ᱱᱟᱦᱟᱜ ᱵᱚ ᱠᱩᱞᱤ ᱧᱚᱜ ᱠᱚᱣᱟ ᱪᱮᱫ ᱞᱮᱠᱟ ᱱᱚᱰᱮ ᱮᱱᱮᱡ ᱥᱮᱨᱮᱧ ᱵᱩᱡᱷᱟᱹᱜ ᱠᱟᱱᱟ᱾ ᱛᱚ ᱢᱩᱪᱟᱹᱫ ᱨᱮ ᱫᱷᱟᱹᱵᱤᱡ ᱛᱟᱵᱚᱱ ᱵᱷᱤᱰᱤᱭᱳ ᱧᱮᱞ ᱯᱮ᱾ ᱛᱚ ᱵᱷᱤᱰᱤᱭᱳ ᱟᱨ ᱱᱚᱜᱼᱚ ᱱᱚᱝᱠᱟ ᱱᱟᱦᱟᱜ ᱛᱟᱵᱚᱱ ᱡᱟᱦᱟᱸ ᱠᱤ ᱫᱚᱢᱟᱹᱱᱤ ᱟᱹᱛᱩ ᱨᱮ ᱠᱤᱪᱷᱤ ᱟᱵᱚ ᱱᱚᱰᱮ ᱠᱚᱢᱤᱴᱤ ᱠᱚᱲᱟ ᱵᱚ ᱠᱩᱞᱤ ᱥᱟᱰᱮ ᱧᱚᱜ ᱠᱚᱣᱟ ᱠᱤ ᱡᱟᱦᱟᱱᱟᱜ ᱚᱨᱜᱟᱱᱟᱭᱤᱡᱽ ᱠᱚ ᱠᱚᱨᱟᱣᱮᱫᱼᱟ, ᱛᱤᱱᱟᱹᱜ ᱫᱤᱱ ᱠᱚ ᱠᱚᱨᱟᱣᱮᱫᱼᱟ᱾ ᱟᱨ ᱱᱚᱰᱮ ᱱᱟᱦᱟᱜ ᱟᱹᱰᱤ ᱟᱭᱢᱟ ᱯᱮᱲᱟ ᱠᱚ ᱦᱮᱡ ᱥᱮᱴᱮᱨ ᱟᱠᱟᱱ ᱛᱟᱵᱚᱱᱟ, ᱛᱚ ᱡᱚᱛᱚ ᱠᱚᱫᱚ ᱦᱚᱸ ᱠᱩᱞᱤ ᱧᱚᱜ ᱠᱚᱣᱟ᱾ ᱛᱚ ᱯᱳᱭᱞᱳ ᱨᱮ ᱫᱟᱫᱟ ᱡᱚᱦᱟᱨ᱾ ᱡᱚᱦᱟᱨ, ᱥᱟᱹᱜᱩᱱ ᱡᱚᱦᱟᱨ ᱟᱹᱞᱤᱧ᱾ ᱟᱹᱰᱤ ᱡᱚᱦᱟᱨ ᱵᱚᱭᱦᱟ, ᱟᱹᱰᱤ ᱡᱚᱦᱟᱨ᱾ ᱟᱨ ᱱᱚᱜᱼᱚ ᱱᱚᱝᱠᱟ ᱱᱟᱦᱟᱜ ᱱᱚᱰᱮ ᱟᱹᱰᱤ ᱟᱭᱢᱟ ᱯᱮᱲᱟ ᱦᱚᱸᱠᱚ ᱦᱮᱡ ᱥᱮᱴᱮᱨ ᱟᱠᱟᱱ ᱛᱟᱵᱚᱱᱟ᱾ ᱱᱚᱰᱮ ᱫᱚ ᱱᱟᱦᱟᱜ ᱚᱱᱠᱟ ᱫᱚ ᱪᱮᱫ ᱩᱯᱚᱞᱚᱠᱠᱷᱮ ᱚᱱᱠᱟ ᱫᱚ ᱱᱟᱦᱟᱜ ᱯᱮᱲᱟ ᱠᱚ ᱦᱮᱡ ᱥᱮᱴᱮᱨ ᱟᱠᱟᱱ ᱛᱟᱵᱚᱱᱟ? ᱟᱨ ᱱᱚᱣᱟ ᱩᱱᱠᱩ ᱩᱯᱚᱞᱚᱠᱠᱷᱮ ᱫᱚ ᱵᱟᱝᱟ, ᱱᱚᱣᱟ ᱫᱚ ᱵᱚᱨᱥᱚ ᱨᱮ ᱢᱤᱫ ᱫᱷᱟᱣ ᱟᱞᱮ ᱱᱚᱣᱟ ᱫᱚ ᱥᱮᱨᱢᱟ ᱯᱩᱨᱟᱹᱣ ᱨᱮ ᱢᱤᱫ ᱫᱷᱟᱣ ᱱᱚᱣᱟ ᱫᱚ ᱞᱟᱜᱽᱬᱮ ᱦᱮᱯᱨᱟᱣ ᱞᱮ ᱠᱚᱨᱟᱣᱮᱫᱼᱟ᱾ ᱮᱯᱨᱤᱞ ᱢᱟᱥᱚ ᱨᱮᱭᱟᱜ ᱥᱮᱥ ᱥᱚᱱᱤᱵᱟᱨ ᱡᱟᱦᱟᱸ ᱩᱱ ᱡᱚᱦᱚᱜ ᱞᱮ ᱠᱚᱨᱟᱣᱮᱫᱼᱟ, ᱚᱱᱟ ᱫᱚ ᱩᱯᱚᱞᱚᱠᱠᱷᱮ ᱫᱚ ᱵᱟᱝ᱾ ᱟᱨ ᱱᱚᱰᱮ ᱪᱚᱠᱤ ᱮᱱᱮᱡ ᱡᱟᱦᱟᱸ ᱠᱤ ᱫᱟᱫᱟ ᱦᱟᱸᱜ ᱫᱚᱦᱚ ᱞᱟᱜᱼᱟ ᱵᱚᱱ, ᱟᱨ ᱚᱱᱟ ᱟᱞᱟᱣᱟ ᱟᱨ ᱪᱮᱫ ᱯᱨᱳᱜᱨᱟᱢ ᱠᱚᱵᱚ ᱫᱚᱦᱚ ᱞᱟᱜᱼᱟ? ᱪᱚᱠᱤ ᱮᱱᱮᱡ ᱥᱟᱶᱛᱮ ᱫᱚ ᱱᱚᱣᱟ ᱞᱟᱜᱽᱬᱮ ᱮᱱᱮᱡ ᱜᱮ ᱢᱤᱫᱴᱟᱝ ᱟᱹᱰᱤ ᱨᱟᱹᱥᱠᱟᱹ ᱥᱟᱶᱛᱮ ᱦᱩᱭᱩᱜ ᱠᱟᱱᱟ ᱱᱚᱰᱮ᱾ ᱟᱨ ᱱᱚᱣᱟ ᱛᱤᱱᱟᱹᱜ ᱫᱤᱱ ᱦᱟᱸᱜ ᱚᱱᱠᱟ ᱫᱚ ᱦᱩᱭᱩᱜ ᱠᱟᱱᱟ? ᱱᱚᱣᱟ ᱦᱩᱭᱱᱟ ᱯᱟᱠᱟᱯᱟᱠᱤ 7-8 ᱵᱚᱨᱥᱚ ᱜᱟᱱ ᱦᱩᱭ ᱜᱚᱫ ᱮᱱᱟ ᱱᱚᱝᱠᱟ᱾ ᱟᱹᱰᱤ ᱟᱭᱢᱟ ᱥᱟᱨᱦᱟᱣ᱾ ᱱᱚᱜᱼᱚ ᱱᱚᱝᱠᱟ ᱱᱟᱜ 7-8 ᱵᱚᱨᱥᱚ ᱦᱩᱭ ᱜᱚᱫ ᱠᱟᱱᱟ ᱡᱟᱦᱟᱸ ᱞᱟᱜᱽᱬᱮ ᱮᱱᱮᱡ ᱯᱨᱳᱜᱨᱟᱢ ᱠᱚ ᱠᱚᱨᱟᱣᱮᱫᱼᱟ᱾ ᱟᱨ ᱱᱚᱰᱮ ᱱᱟᱦᱟᱜ ᱱᱚᱰᱮ ᱟᱹᱰᱤ ᱟᱭᱢᱟ ᱟᱹᱰᱤ ᱪᱮᱦᱨᱟ ᱠᱤᱱ ᱞᱩ ᱠᱮᱫ ᱛᱟᱵᱚᱱᱟ ᱵᱟᱨᱭᱟ ᱫᱟᱹᱭ ᱦᱚᱲ ᱛᱟᱹᱠᱤᱱ, ᱩᱱᱠᱤᱱ ᱵᱚᱱ ᱠᱩᱞᱤ ᱥᱟᱰᱮ ᱧᱚᱜ ᱠᱟᱱᱟ᱾ ᱟᱨ ᱚᱱᱠᱟ ᱫᱟᱹᱭ ᱟᱹᱛᱩ ᱫᱚ ᱚᱠᱟᱨᱮ? ᱟᱞᱮ ᱟᱹᱛᱩ ᱫᱚ ᱥᱟᱦᱨᱟ ᱵᱮᱰᱟ᱾ ᱟᱹᱵᱤᱱ ᱫᱚ? ᱟᱹᱰᱤ ᱟᱭᱢᱟ ᱥᱟᱨᱦᱟᱣ᱾ ᱟᱨ ᱱᱚᱰᱮ ᱱᱟᱦᱟᱜ ᱛᱮᱦᱮᱧ ᱟᱨᱚ ᱮᱱᱮᱡ ᱱᱚᱝᱠᱟ ᱜᱮ ᱱᱟᱦᱟᱜ ᱛᱚᱸᱜᱮ ᱫᱚᱦᱚ ᱟᱠᱟᱱᱟ, ᱡᱟᱦᱟᱸ ᱠᱤ ᱛᱮᱦᱮᱧ ᱧᱤᱫᱟᱹ ᱢᱮᱱᱟᱜᱼᱟ᱾ ᱟᱨ ᱚᱱᱟ ᱧᱤᱫᱟᱹ ᱦᱚᱸ ᱯᱟᱨᱴᱤᱥᱤᱯᱮᱴ ᱨᱮᱭᱟᱜ ᱢᱚᱱᱮ ᱵᱤᱱ ᱫᱚᱦᱚ ᱟᱠᱟᱫ ᱪᱮ ᱵᱟᱝ ᱜᱮ? ᱫᱚᱦᱚ ᱟᱠᱟᱫ ᱞᱤᱧ᱾ ᱟᱨ ᱡᱟᱦᱟᱸ ᱫᱚ ᱵᱤᱱ ᱦᱮᱡ ᱵᱟᱲᱟ ᱟᱠᱟᱱᱟ ᱪᱮ ᱵᱟᱝ ᱜᱮ? ᱵᱟᱝ ᱜᱮ᱾ ᱟᱨ ᱱᱚᱰᱮ ᱱᱟᱦᱟᱜ ᱯᱳᱭᱞᱳ ᱵᱟᱨ ᱠᱤᱱ ᱦᱮᱡ ᱟᱠᱟᱱ ᱛᱟᱵᱚᱱᱟ ᱱᱚᱰᱮ᱾ ᱟᱨ ᱱᱚᱰᱮ ᱱᱟᱦᱟᱜ ᱫᱟᱫᱟ ᱦᱚᱲ ᱠᱚᱵᱚ ᱠᱩᱞᱤ ᱧᱚᱜ ᱠᱚᱣᱟ᱾ ᱟᱨ ᱚᱱᱠᱟ ᱫᱚ ᱱᱟᱦᱟᱜ ᱥᱤᱨᱯᱟᱹ ᱠᱚ ᱪᱮᱫ ᱠᱚᱵᱚᱱ ᱫᱚᱦᱚ ᱟᱠᱟᱫ ᱫᱟᱫᱟ? ᱥᱤᱨᱯᱟᱹ ᱫᱚ ᱱᱚᱣᱟ ᱨᱮᱫᱚ ᱥᱤᱨᱯᱟᱹ ᱢᱮᱱᱟᱜᱼᱟ, ᱠᱚᱲᱟ ᱯᱟᱦᱴᱟ ᱚᱠᱚᱭ ᱵᱮᱥᱮ ᱞᱩ ᱠᱟᱜ ᱮᱱᱮᱡ ᱟᱭ, ᱛᱟᱲ ᱡᱟᱹᱱᱤ, ᱩᱱᱤ ᱢᱤᱫᱴᱟᱝ ᱥᱤᱨᱯᱟᱹᱭ ᱧᱟᱢᱟ᱾ ᱟᱨ ᱠᱩᱲᱤ ᱯᱟᱦᱴᱟ ᱠᱷᱚᱱ ᱚᱱᱠᱟ ᱥᱤᱨᱯᱟᱹ ᱞᱮ ᱫᱚᱦᱚ ᱠᱟᱜᱼᱟ, ᱚᱠᱚᱭ ᱛᱟᱲ ᱡᱟᱹᱱᱤ ᱵᱮᱥᱟ, ᱛᱟᱲ ᱡᱟᱹᱱᱤ ᱮᱱᱮᱡ ᱟᱭ, ᱞᱩ ᱠᱟᱜ ᱵᱚᱫᱚᱞ ᱟᱛᱮ ᱮᱱᱮᱡ ᱟᱭ, ᱩᱱᱤ ᱢᱤᱫᱴᱟᱝ ᱥᱤᱨᱯᱟᱹ ᱞᱮ ᱫᱚᱦᱚ ᱠᱟᱜᱼᱟ᱾ ᱟᱹᱰᱤ ᱟᱭᱢᱟ ᱥᱟᱨᱦᱟᱣ᱾ ᱱᱚᱣᱟ ᱠᱚ ᱱᱟᱦᱟᱜ, ᱟᱨ ᱱᱚᱣᱟ ᱟᱵᱚ ᱥᱚᱝᱜᱷᱚ ᱨᱮᱭᱟᱜ ᱧᱩᱛᱩᱢ ᱫᱚ ᱪᱮᱫ? ᱱᱚᱣᱟ ᱥᱚᱝᱜᱷᱚ ᱧᱩᱛᱩᱢ ᱠᱟᱱᱟ ᱵᱤᱫᱩ ᱪᱟᱸᱫᱟᱱ ᱥᱟᱹᱨᱤ ᱥᱟᱨᱱᱟ ᱡᱩᱱᱤᱭᱚᱨ ᱠᱞᱟᱵᱽ ᱫᱚᱢᱟᱦᱟᱱᱤ᱾ ᱟᱹᱰᱤ ᱟᱭᱢᱟ ᱥᱟᱨᱦᱟᱣ᱾ ᱟᱨ ᱱᱚᱜᱼᱚ ᱱᱚᱝᱠᱟ ᱜᱮ ᱱᱚᱣᱟ ᱛᱮᱦᱮᱧ ᱱᱚᱣᱟ ᱫᱚᱢᱟᱱᱤ ᱟᱹᱛᱩ ᱨᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱟ, ᱟᱹᱰᱤ ᱨᱟᱹᱥᱠᱟᱹ᱾ ᱟᱹᱰᱤ ᱟᱭᱢᱟ ᱥᱟᱨᱦᱟᱣ᱾ ᱱᱚᱜᱼᱚ ᱱᱚᱝᱠᱟ ᱱᱚᱰᱮᱱ ᱠᱚ ᱠᱚᱢᱤᱴᱤ ᱠᱚᱲᱟ ᱡᱟᱦᱟᱸ ᱚᱨᱜᱟᱱᱟᱭᱤᱡᱽ ᱠᱚ ᱠᱚᱨᱟᱣ ᱟᱠᱟᱫ, ᱱᱩᱠᱤᱱ ᱟᱹᱵᱤᱱ ᱪᱮᱫ ᱵᱤᱱ ᱢᱮᱱᱟ ᱠᱚᱣᱟ ᱡᱟᱦᱟᱸ ᱱᱟᱜ ᱛᱮᱦᱮᱧ ᱧᱤᱫᱟᱹ ᱯᱨᱳᱜᱨᱟᱢ ᱠᱚ ᱠᱚᱨᱟᱣ ᱠᱮᱫᱟ? ᱟᱹᱰᱤ ᱟᱹᱰᱤ ᱞᱤᱧ ᱥᱟᱨᱦᱟᱣ ᱠᱚᱣᱟ᱾ ᱟᱹᱰᱤ ᱟᱭᱢᱟ ᱥᱟᱨᱦᱟᱣ᱾ ᱱᱚᱜᱼᱚ ᱱᱚᱝᱠᱟ ᱱᱟᱜ ᱱᱩᱠᱤᱱ ᱫᱟᱹᱭ ᱦᱚᱲ ᱛᱟᱹᱠᱤᱱ ᱚᱱᱟ ᱱᱩᱠᱩ ᱟᱵᱚ ᱠᱚᱢᱤᱴᱤ ᱠᱚᱲᱟ ᱠᱚ ᱟᱹᱰᱤ ᱟᱭᱢᱟ ᱠᱤᱱ ᱪᱟᱞ ᱟᱠᱚᱣᱟ ᱥᱟᱨᱦᱟᱣ᱾ ᱛᱚ ᱫᱟᱫᱟ, ᱚᱱᱠᱟ ᱫᱚ ᱧᱩᱛᱩᱢ ᱱᱟᱜ ᱵᱤᱱ ᱞᱟᱹᱭ ᱥᱟᱰᱮ ᱧᱚᱜᱟ? ᱟᱹᱞᱤᱧ ᱫᱚ ᱱᱟᱜ ᱡᱮᱠᱥᱚᱱ ᱢᱩᱨᱢᱩ ᱠᱟᱱᱟᱞᱤᱧ᱾ ᱟᱹᱰᱤ ᱟᱭᱢᱟ ᱥᱟᱨᱦᱟᱣ᱾ ᱫᱟᱫᱟ, ᱟᱹᱵᱤᱱ ᱫᱚ? ᱟᱹᱞᱤᱧ ᱫᱚ ᱵᱷᱮᱸᱰᱮ ᱦᱮᱢᱵᱨᱚᱢ᱾ ᱟᱹᱵᱤᱱ ᱫᱚ? ᱞᱟᱞᱜᱚᱱ ᱥᱚᱨᱮᱱ᱾ ᱟᱹᱰᱤ ᱟᱭᱢᱟ ᱥᱟᱨᱦᱟᱣ᱾ ᱟᱨ ᱱᱚᱜᱼᱚ ᱱᱟᱦᱟᱜ ᱛᱮᱦᱮᱧ ᱱᱚᱣᱟ ᱡᱟᱣ ᱡᱟᱣ ᱵᱚᱨᱥᱚ ᱠᱚ ᱱᱟᱦᱟᱜ ᱡᱟᱦᱟᱸ ᱯᱨᱳᱜᱨᱟᱢ ᱠᱚᱨᱟᱜ ᱠᱟᱱᱟ, ᱱᱮᱥ ᱫᱚᱠᱚ ᱵᱷᱤᱲ ᱧᱚᱜ ᱠᱟᱱᱟ ᱪᱮ ᱡᱟᱣ ᱵᱚᱨᱥᱚ ᱠᱚ ᱵᱷᱤᱲᱚᱜ ᱜᱮᱭᱟ ᱚᱱᱠᱟ ᱫᱚ? ᱡᱟᱦᱟᱸ ᱵᱚᱨᱥᱚ ᱠᱚᱨᱮ ᱠᱷᱚᱱ ᱱᱮᱥ ᱫᱚ ᱟᱨᱚ ᱠᱚ ᱵᱷᱤᱲ ᱟᱠᱟᱱᱟ, ᱡᱟᱣ ᱠᱚ ᱵᱷᱤᱲᱚᱜ ᱠᱟᱱᱟ᱾ ᱡᱟᱦᱟᱸ ᱞᱤᱧ ᱪᱟᱞᱟᱣ ᱵᱟᱲᱟ ᱟᱠᱟᱱᱟ, ᱧᱮᱞ ᱵᱟᱲᱟ ᱟᱠᱟᱫ ᱞᱤᱧ, ᱱᱚᱰᱮ ᱫᱚ ᱡᱟᱹᱥᱛᱤ ᱠᱟᱛᱮ ᱠᱚ ᱵᱷᱤᱲᱚᱜ ᱠᱟᱱᱟ, ᱡᱟᱹᱥᱛᱤ ᱜᱮ ᱴᱤᱢ ᱠᱚ, ᱡᱮᱦᱮᱛᱩ ᱟᱞᱮ ᱢᱤᱫ ᱧᱤᱫᱟᱹ ᱞᱮ ᱪᱟᱞᱟᱜᱼᱟ, ᱵᱟᱨ ᱧᱤᱫᱟᱹ ᱦᱩᱭᱩᱜᱼᱟ, ᱯᱮ ᱧᱤᱫᱟᱹ ᱦᱩᱭ ᱞᱮᱱᱟ, ᱟᱨᱚ ᱛᱤᱱᱟᱹᱜ ᱧᱤᱫᱟᱹ ᱦᱩᱭᱩᱜᱼᱟ? ᱚᱱᱠᱟ ᱫᱚ ᱞᱟᱜᱽᱬᱮ ᱮᱱᱮᱡ ᱱᱟᱜ ᱛᱤᱱᱟᱹᱜ ᱴᱤ ᱠᱚ ᱴᱤᱢ ᱞᱮᱫ ᱠᱚᱣᱟ? ᱚᱱᱠᱟ ᱫᱚ 16 ᱴᱤ ᱠᱚ ᱴᱤᱢ ᱟᱠᱟᱱᱟ, ᱯᱮ ᱧᱤᱫᱟᱹ 16 ᱴᱤ᱾ ᱟᱨ ᱯᱮ ᱧᱤᱫᱟᱹ ᱟᱴ ᱴᱤ ᱠᱚ ᱫᱮᱠᱷᱟᱣ ᱮᱱᱟ᱾ ᱟᱪᱪᱷᱟ, ᱡᱟᱦᱟᱸ ᱱᱟᱜ ᱵᱟᱨᱥᱤᱧ ᱧᱤᱫᱟᱹ ᱱᱟᱜ ᱯᱨᱳᱜᱨᱟᱢ ᱠᱚ ᱫᱚᱦᱚ ᱟᱠᱟᱫ ᱛᱟᱵᱚᱱᱟ, ᱚᱸᱰᱮ ᱫᱚ ᱢᱟᱱᱮ ᱢᱤᱫ ᱫᱤᱱ ᱧᱤᱫᱟᱹ ᱨᱮ ᱟᱴ ᱴᱤ ᱱᱟᱜ ᱴᱤᱢ ᱟᱠᱟᱫ ᱠᱚᱣᱟ ᱠᱚ, ᱱᱚᱜᱼᱚ ᱱᱚᱝᱠᱟᱱᱟᱜ ᱱᱚᱰᱮ᱾ ᱟᱫᱚ ᱚᱱᱠᱟ ᱯᱮᱲᱟ ᱠᱚ ᱡᱟᱦᱟᱱᱟᱜ ᱵᱚᱱ ᱱᱮᱣᱛᱟ ᱟᱠᱟᱫ ᱠᱚᱣᱟ, ᱥᱩᱨ ᱠᱚᱨᱮᱱ ᱜᱮ ᱪᱮ ᱱᱚᱝᱠᱟ ᱵᱚᱱ ᱱᱮᱣᱛᱟ ᱟᱠᱟᱫ ᱠᱚᱣᱟ? ᱯᱮᱲᱟ ᱚᱱᱠᱟ ᱦᱤᱥᱟᱹᱵ ᱛᱮ ᱟᱹᱰᱤ ᱥᱟᱺᱜᱤᱧ ᱥᱟᱺᱜᱤᱧ ᱠᱚᱨᱮ ᱠᱚ ᱦᱮᱡ ᱟᱠᱟᱱᱟ᱾ ᱩᱱᱠᱩ ᱠᱚ ᱞᱟᱹᱭᱟ ᱯᱟᱱᱠᱩᱲ ᱨᱮᱱ, ᱵᱟᱫᱟᱢᱯᱟᱲ ᱨᱮᱱ, ᱨᱟᱭᱨᱚᱝᱯᱩᱨ ᱥᱮᱫ ᱨᱮᱱ, ᱵᱚᱲᱫᱟ ᱥᱮᱫ ᱨᱮᱱ, ᱵᱟᱸᱠᱩᱲᱟ ᱥᱮᱫ ᱨᱮᱱ, ᱥᱟᱨᱥᱚᱣᱟ ᱥᱮᱫ ᱨᱮᱱ, ᱟᱹᱰᱤ ᱥᱟᱺᱜᱤᱧ ᱥᱟᱺᱜᱤᱧ ᱯᱮᱲᱟ ᱠᱚ ᱦᱮᱡ ᱟᱠᱟᱱᱟ ᱱᱚᱰᱮ᱾ ᱱᱚᱰᱮᱱᱟᱜ ᱨᱟᱹᱥᱠᱟᱹ ᱫᱚ ᱟᱹᱰᱤ ᱟᱞᱟᱜᱽ ᱫᱷᱟᱨᱟ ᱜᱮᱭᱟ᱾ ᱱᱚᱰᱮ ᱨᱮᱭᱟᱜ ᱨᱟᱹᱥᱠᱟᱹ ᱫᱚ ᱟᱞᱟᱜᱽ ᱪᱮᱫ ᱞᱮᱠᱟ, ᱢᱟᱱᱮ ᱮᱦᱚᱵ ᱠᱷᱚᱱ ᱠᱚᱲᱟ ᱠᱩᱲᱤ ᱠᱚ ᱥᱟᱵ ᱨᱟᱹᱥᱠᱟᱹ ᱫᱟᱲᱮᱭᱟᱜ ᱠᱟᱱᱟ, ᱟᱠᱚ ᱤᱪᱪᱷᱟ ᱚᱠᱟᱨᱮ ᱚᱸᱰᱮ ᱜᱮ, ᱚᱱᱠᱟ ᱞᱮ ᱰᱷᱟᱹᱠᱣᱟᱹ ᱟᱠᱟᱫᱼᱟ ᱱᱚᱰᱮ᱾ ᱟᱨ ᱥᱟᱶᱛᱮ ᱯᱨᱟᱭᱤᱡᱽ ᱦᱚᱸᱠᱚ ᱧᱟᱢᱮᱜᱼᱟ, ᱚᱠᱚᱭ ᱠᱩᱲᱤ ᱵᱮᱥ ᱥᱮᱨᱮᱧ ᱩᱱᱤ ᱯᱨᱟᱭᱤᱡᱽ, ᱚᱠᱚᱭ ᱠᱚᱲᱟ ᱵᱮᱥ ᱥᱮᱨᱮᱧ ᱩᱱᱤ ᱦᱚᱸ ᱯᱨᱟᱭᱤᱡᱽ ᱮ ᱧᱟᱢᱟ᱾ ᱟᱹᱰᱤ ᱟᱭᱢᱟ ᱥᱟᱨᱦᱟᱣ ᱱᱚᱰᱮ ᱱᱟᱜ ᱫᱚᱢᱮ᱾ ᱚᱱᱟ ᱯᱚᱨᱮ ᱚᱸᱰᱮ ᱫᱚ ᱰᱤᱡᱮ ᱞᱮᱠᱟᱱ ᱮᱱᱮᱡ ᱫᱚ ᱵᱟᱞᱮ ᱥᱤᱞᱮᱠᱥᱚᱱᱮᱜᱼᱟ ᱚᱸᱰᱮ ᱫᱚ᱾ ᱟᱵᱚ ᱥᱟᱶᱛᱟ ᱨᱮ ᱡᱟᱦᱟᱸ ᱮᱱᱮᱡ ᱥᱮᱨᱮᱧ ᱦᱚᱨᱚᱜ ᱵᱟᱸᱫᱮ ᱟᱛᱮ ᱮᱱᱮᱡᱟᱭ, ᱰᱤᱡᱮ ᱞᱮᱠᱟᱱ ᱞᱩᱦᱩᱠ ᱦᱚᱸ ᱵᱟᱝ ᱜᱮ᱾ ᱩᱱᱤ ᱞᱩᱦᱩᱠ ᱠᱷᱟᱱ ᱫᱚ ᱵᱟᱭ ᱧᱟᱢᱟ ᱱᱚᱰᱮ ᱯᱨᱟᱭᱤᱡᱽ ᱫᱚ᱾ ᱢᱟᱱᱮ ᱟᱵᱚ ᱥᱟᱶᱛᱟ ᱞᱮᱠᱟ ᱫᱚ ᱮᱱᱮᱡ ᱦᱩᱭᱩᱜ ᱢᱟ, ᱞᱟᱜᱽᱲᱮ ᱮᱱᱮᱡ ᱡᱟᱦᱟᱸ ᱞᱮᱠᱟ ᱮᱱᱮᱡ ᱦᱩᱭᱩᱜ ᱚᱱᱠᱟ ᱦᱩᱭᱩᱜ ᱢᱟ, ᱟᱵᱚ ᱥᱚᱢᱟᱡᱽ ᱨᱮ ᱚᱠᱟ ᱞᱮᱠᱟ ᱮᱱᱮᱡ ᱦᱩᱭᱩᱜ ᱚᱱᱠᱟ ᱦᱩᱭᱩᱜ ᱢᱟ, ᱦᱚᱨᱚᱜ ᱵᱟᱸᱫᱮ ᱚᱱᱠᱟ ᱦᱩᱭᱩᱜ ᱢᱟ, ᱚᱱᱠᱟᱱ ᱠᱚᱞᱮ ᱥᱤᱞᱮᱠᱥᱚᱱᱮᱫ ᱠᱚᱣᱟ ᱱᱚᱰᱮ ᱫᱚ᱾ ᱡᱟᱦᱳ, ᱟᱹᱰᱤ ᱟᱭᱢᱟ ᱥᱟᱨᱦᱟᱣ᱾ ᱱᱚᱣᱟ ᱟᱵᱚ ᱫᱚᱢᱟᱹᱱᱤ ᱠᱚᱢᱤᱴᱤ ᱠᱚᱲᱟ ᱠᱚᱵᱚᱱ ᱪᱟᱞ ᱟᱠᱟᱫ ᱛᱟᱵᱚᱱᱟ᱾ ᱟᱫᱚ ᱱᱚᱰᱮ ᱢᱩᱪᱟᱹᱫ ᱨᱮᱞᱤᱧ ᱠᱩᱞᱤ ᱵᱚᱱᱟ, ᱟᱨ ᱱᱚᱣᱟ ᱚᱱᱠᱟ ᱫᱚ ᱱᱟᱜ ᱛᱚᱸᱜᱮ ᱫᱚᱦᱚᱭ ᱢᱟ, ᱟᱹᱞᱤᱧ ᱫᱚᱞᱤᱧ ᱢᱮᱱᱟ ᱡᱟᱦᱟᱸ ᱜᱮ ᱱᱟᱜ, ᱟᱨ ᱵᱚᱨᱥᱚ ᱠᱮ ᱵᱚᱨᱥᱚ ᱯᱚᱨᱚᱵᱽ ᱠᱟᱱᱟ ᱪᱮ, ᱱᱚᱣᱟ ᱫᱚ ᱛᱤᱱᱟᱹᱜ ᱵᱚᱨᱥᱚ ᱯᱚᱨᱮ ᱦᱩᱭᱩᱜ ᱠᱟᱱᱟ? ᱵᱚᱨᱥᱚ ᱠᱮ ᱵᱚᱨᱥᱚ ᱜᱮ ᱪᱟᱹᱞᱩᱜ ᱠᱟᱱᱟ, ᱱᱚᱝᱠᱟ ᱜᱮ ᱨᱟᱹᱥᱠᱟᱹ ᱜᱮ ᱨᱚᱢᱚᱡᱽ ᱜᱮ᱾ ᱟᱨ ᱟᱞᱮ ᱵᱤᱫᱩ ᱪᱟᱸᱫᱟᱱ ᱥᱟᱹᱨᱤ ᱥᱟᱨᱱᱟ ᱠᱞᱟᱵᱽ ᱢᱮᱱᱟᱜ ᱞᱮᱭᱟ ᱢᱟᱱᱮ ᱫᱚ, ᱟᱵᱚ ᱡᱮᱦᱮᱛᱩ ᱱᱚᱣᱟ ᱥᱚᱢᱟᱡᱽ ᱨᱮᱱᱟᱜ ᱢᱤᱫᱴᱟᱝ ᱞᱟᱜᱽᱲᱮ ᱮᱱᱮᱡ ᱠᱟᱱᱟ, ᱱᱚᱣᱟ ᱫᱚ ᱱᱟᱜ ᱛᱚᱸᱜᱮ ᱛᱟᱦᱮᱱ ᱜᱮᱭᱟ᱾ ᱟᱹᱰᱤ ᱟᱭᱢᱟ ᱥᱟᱨᱦᱟᱣ᱾ ᱟᱫᱚ ᱱᱚᱣᱟ ᱠᱟᱛᱮ ᱢᱟ ᱫᱟᱫᱟ ᱦᱚᱲ ᱠᱚ ᱠᱤᱪᱷᱩ ᱠᱩᱠᱞᱤᱧ ᱫᱚᱦᱚ ᱞᱮᱫ ᱠᱚ ᱛᱟᱦᱮᱸᱫ᱾ ᱱᱚᱰᱮ ᱟᱹᱰᱤ 6-7 ᱵᱚᱨᱥᱚ ᱱᱟᱦᱟᱜ ᱠᱚ ᱠᱚᱨᱟᱣ ᱟᱠᱟᱫ ᱚᱨᱜᱟᱱᱟᱭᱤᱡᱽ, ᱟᱹᱰᱤ ᱱᱟᱯᱟᱭ ᱜᱮ᱾ ᱟᱫᱚ ᱢᱩᱪᱟᱹᱫ ᱨᱮ ᱫᱟᱫᱟ ᱡᱚᱦᱟᱨ ᱜᱮ᱾ ᱦᱮᱸ, ᱡᱚᱦᱟᱨ ᱜᱮ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱛᱚ ᱱᱚᱜᱼᱚ ᱱᱚᱝᱠᱟ ᱛᱟᱵᱚᱱᱟ ᱫᱟᱫᱟ ᱦᱚᱲ ᱠᱚ ᱠᱤᱪᱷᱩ ᱠᱩᱠᱞᱤ ᱵᱚᱱ ᱫᱚᱦᱚ ᱧᱚᱜ ᱞᱮᱫ ᱠᱚᱣᱟ᱾ ᱟᱫᱚ ᱱᱚᱰᱮ ᱱᱟᱜ ᱡᱟᱦᱟᱸ ᱯᱨᱳᱜᱨᱟᱢ ᱠᱚ ᱠᱚᱨᱟᱣ ᱠᱟᱱ ᱛᱟᱵᱚᱱᱟ, 6-7 ᱵᱚᱪᱷᱚᱨ ᱦᱩᱭᱩᱜ ᱠᱟᱱᱟ, ᱟᱹᱰᱤ ᱟᱹᱰᱤ ᱡᱚᱢᱚᱠ ᱡᱚᱢᱚᱠ ᱠᱚ ᱠᱚᱨᱟᱣᱮᱫᱼᱟ, ᱥᱟᱶᱛᱮ ᱪᱚᱠᱤ ᱮᱱᱮᱡ ᱩᱯᱚᱞᱚᱠᱠᱷᱮ ᱠᱚ ᱫᱚᱦᱚ ᱟᱠᱟᱫ ᱛᱟᱵᱚᱱᱟ᱾ ᱟᱨ ᱱᱚᱰᱮᱱᱟᱜ ᱴᱤᱢ ᱫᱚ ᱱᱟᱜ ᱠᱚ ᱛᱟᱦᱮᱸ ᱠᱟᱱ ᱛᱟᱵᱚᱱᱟ 16ᱴᱤ, 16ᱴᱤ ᱠᱷᱚᱱᱟᱜ ᱟᱴᱴᱤ ᱛᱮᱦᱮᱧ ᱫᱚ ᱠᱚ ᱮᱱᱮᱡᱟ, ᱜᱟᱯᱟ ᱟᱴᱴᱤ, ᱚᱱᱠᱟᱱᱟᱜ ᱯᱨᱳᱜᱨᱟᱢ ᱠᱚ ᱫᱚᱦᱚ ᱟᱠᱟᱫ ᱛᱟᱵᱚᱱᱟ᱾ ᱟᱨ ᱚᱱᱛᱮ ᱡᱩᱫᱤ ᱯᱮᱲᱟ ᱦᱚᱲ ᱠᱚ ᱥᱟᱸᱜᱮ ᱧᱚᱜ ᱠᱚ ᱛᱟᱦᱮᱱᱟ, ᱠᱩᱞᱤ ᱠᱚᱣᱟ, ᱛᱚᱵᱮ ᱫᱚ ᱢᱩᱪᱟᱹᱫ ᱦᱩᱭᱩᱜ ᱠᱟᱱ ᱛᱟᱦᱮᱸ᱾ ᱟᱨ ᱱᱚᱜᱼᱚ ᱱᱚᱝᱠᱟ ᱛᱟᱵᱚᱱᱟ ᱟᱨ ᱵᱟᱨᱭᱟ ᱵᱤᱴᱤ ᱜᱤᱫᱽᱨᱟᱹ ᱵᱚᱱ ᱧᱟᱢ ᱜᱚᱫ ᱟᱠᱟᱫ ᱠᱤᱱᱟ᱾ ᱟᱨ ᱩᱱᱠᱤᱱ ᱦᱚᱸ ᱠᱩᱞᱤ ᱥᱟᱰᱮ ᱧᱚᱜ ᱠᱤᱱᱟ, ᱚᱠᱟ ᱠᱷᱚᱱ ᱠᱤᱱ ᱦᱮᱡ ᱟᱠᱟᱱᱟ᱾ ᱛᱚ ᱯᱩᱭᱞᱩ ᱨᱮ ᱡᱚᱦᱟᱨ᱾ ᱡᱚᱦᱟᱨ ᱜᱮ᱾ ᱟᱹᱵᱤᱱ ᱦᱚᱸ ᱡᱚᱦᱟᱨ ᱜᱮ᱾ ᱡᱚᱦᱟᱨ ᱜᱮ᱾ ᱟᱨ ᱚᱱᱠᱟ ᱫᱚ ᱱᱟᱜ ᱚᱠᱟ ᱠᱷᱚᱱ ᱵᱤᱱ ᱦᱮᱡ ᱟᱠᱟᱱᱟ? ᱵᱟᱨᱮᱰᱤ ᱠᱷᱚᱱᱟᱜ᱾ ᱟᱹᱵᱤᱱ ᱫᱚ? ᱵᱤᱥᱩᱭ ᱠᱷᱚᱱᱟᱜ᱾ ᱟᱪᱪᱷᱟ, ᱟᱹᱰᱤ ᱨᱟᱹᱥᱠᱟᱹ ᱠᱟᱛᱷᱟ᱾ ᱟᱨ ᱢᱤᱫ ᱵᱤᱴᱤ ᱜᱤᱫᱽᱨᱟᱹ ᱫᱚ ᱵᱟᱨᱮᱰᱤ ᱠᱷᱚᱱ ᱦᱮᱡ ᱟᱠᱟᱱᱟ ᱟᱨ ᱡᱟᱦᱟᱸᱭ ᱫᱚ ᱱᱟᱜ ᱵᱤᱥᱩᱭ ᱠᱷᱚᱱ ᱦᱮᱡ ᱟᱠᱟᱱᱟ᱾ ᱛᱚᱵᱮ ᱛᱮᱦᱮᱧ ᱱᱚᱣᱟ ᱞᱟᱜᱽᱬᱮ ᱮᱱᱮᱡ ᱯᱨᱳᱜᱨᱟᱢ ᱦᱩᱭᱱᱟ, ᱪᱮ ᱜᱚᱴᱟ ᱧᱤᱫᱟᱹ ᱵᱤᱱ ᱮᱱᱮᱡ ᱞᱮᱫᱟ ᱪᱮ ᱥᱮᱛᱟᱜ ᱵᱤᱱ ᱦᱮᱡ ᱟᱠᱟᱱᱟ? ᱜᱚᱴᱟ ᱧᱤᱫᱟᱹ ᱜᱮ᱾ ᱟᱹᱵᱤᱱ ᱫᱚ? ᱜᱚᱴᱟ ᱧᱤᱫᱟᱹ ᱜᱮ᱾ ᱟᱨ ᱱᱚᱜᱼᱚ ᱱᱚᱝᱠᱟ ᱱᱟᱜ ᱵᱤᱴᱤ ᱜᱤᱫᱽᱨᱟᱹ ᱛᱟᱵᱚᱱ ᱟᱹᱰᱤ ᱜᱚᱴᱟ ᱧᱤᱫᱟᱹ ᱩᱛᱟᱹᱨ ᱠᱤᱱ ᱮᱱᱮᱡ ᱟᱠᱟᱫ ᱨᱟᱹᱥᱠᱟᱹ ᱡᱟᱞᱟᱛᱮ᱾ ᱟᱨ ᱟᱹᱵᱤᱱ ᱫᱚ ᱵᱤᱥᱩᱭ ᱵᱤᱱ ᱞᱟᱹᱭ ᱠᱮᱫ ᱫᱚ, ᱱᱚᱰᱮ ᱫᱚ ᱱᱟᱜ ᱚᱠᱚᱭ ᱢᱮᱱᱟᱜ ᱠᱚᱣᱟ ᱱᱚᱰᱮ ᱫᱚ? ᱱᱚᱰᱮ ᱫᱚ ᱤᱧ ᱦᱤᱞᱤ ᱞᱮ ᱤᱫᱤ ᱠᱟᱫᱟ ᱱᱚᱰᱮ ᱠᱷᱚᱱ ᱫᱚ᱾ ᱦᱤᱞᱤ ᱫᱟᱫᱟ᱾ ᱟᱨ ᱱᱚᱝᱠᱟᱱᱟᱜ ᱦᱤᱞᱤ ᱫᱟᱫᱟ ᱢᱮᱱᱟᱜ ᱠᱤᱱ ᱛᱟᱵᱚᱱᱟ᱾ ᱟᱨ ᱟᱹᱵᱤᱱ ᱫᱚ? ᱟᱹᱞᱤᱧ ᱦᱚᱸ᱾ ᱟᱪᱪᱷᱟ, ᱱᱩᱠᱤᱱ ᱦᱚᱸ ᱱᱚᱜᱼᱚ ᱱᱚᱝᱠᱟ ᱛᱟᱵᱚᱱ ᱦᱤᱞᱤ ᱫᱟᱫᱟ ᱜᱮ ᱢᱮᱱᱟᱜ ᱠᱤᱱ ᱠᱟᱱᱟ᱾ ᱛᱚᱵᱮ ᱱᱚᱣᱟ ᱛᱮᱦᱮᱧ ᱱᱟᱜ ᱡᱟᱦᱟᱸ ᱞᱟᱜᱽᱬᱮ ᱮᱱᱮᱡ ᱯᱨᱳᱜᱨᱟᱢ ᱦᱩᱭᱱᱟ, ᱱᱚᱰᱮ ᱯᱨᱟᱭᱤᱡᱽ ᱨᱮᱭᱟᱜ ᱦᱚᱠᱫᱟᱨᱚᱜ ᱞᱮᱠᱟ ᱵᱤᱱ ᱵᱩᱡᱷᱟᱹᱣᱮᱫᱼᱟ ᱪᱮ ᱵᱟᱝ ᱜᱮ? ᱦᱚᱸ, ᱵᱩᱡᱷᱟᱹᱣᱮᱫᱼᱟ ᱞᱤᱧ᱾ ᱟᱹᱵᱤᱱ ᱫᱚ? ᱦᱳᱭ᱾ ᱟᱪᱪᱷᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱱᱚᱰᱮ ᱱᱟᱦᱟᱜ ᱟᱹᱰᱤ ᱡᱟᱦᱟᱸ ᱞᱟᱜᱽᱬᱮ ᱮᱱᱮᱡ ᱪᱚᱠ ᱠᱟᱱᱟ, ᱚᱱᱟᱜᱮ ᱱᱟᱦᱟᱜ ᱟᱹᱰᱤ ᱨᱟᱹᱥᱠᱟᱹ ᱨᱮᱭᱟᱜ ᱠᱟᱛᱷᱟ᱾ ᱟᱫᱚ ᱚᱱᱠᱟ ᱫᱚ ᱦᱟᱸᱜ ᱪᱮᱫ ᱠᱚᱵᱤᱱ ᱪᱤᱠᱟᱹ ᱵᱟᱲᱟᱭᱮᱫᱼᱟ? +2 ᱥᱮᱠᱮᱱᱰ ᱤᱭᱟᱨ᱾ ᱚᱠᱟ ᱠᱚᱞᱮᱡᱽ? ᱜᱳᱣᱨᱤ ᱥᱚᱝᱠᱚᱨ᱾ ᱟᱹᱵᱤᱱ ᱫᱚ? ᱟᱹᱞᱤᱧ ᱫᱚ +2 ᱵᱳᱨᱰ ᱞᱤᱧ ᱮᱢ ᱟᱠᱟᱫ ᱱᱤᱭᱟᱹ ᱡᱚᱠᱷᱟ᱾ ᱱᱤᱭᱟᱹ ᱡᱚᱠᱷᱟ? ᱚᱠᱟ ᱠᱚᱞᱮᱡᱽ ᱨᱮᱵᱤᱱ ᱯᱟᱥ ᱟᱠᱟᱫᱟ? ᱜᱳᱣᱨᱤ ᱥᱚᱝᱠᱚᱨ᱾ ᱟᱹᱰᱤ ᱟᱭᱢᱟ ᱥᱟᱨᱦᱟᱣ᱾ ᱟᱨ ᱱᱚᱝᱠᱟ ᱛᱟᱵᱚᱱ ᱱᱟᱦᱟᱜ ᱡᱟᱦᱟᱸ ᱟᱹᱠᱤᱱᱟᱜ ᱩᱯᱨᱩᱢ ᱵᱚ ᱠᱩᱞᱤ ᱧᱚᱜ ᱠᱤᱱᱟ᱾ ᱟᱪᱪᱷᱟ, ᱟᱨ ᱢᱤᱫ ᱠᱩᱠᱞᱤ ᱞᱤᱧ ᱫᱚᱦᱚᱭᱟ᱾ ᱟᱪᱪᱷᱟ, ᱟᱵᱚ ᱱᱟᱦᱟᱜ ᱥᱟᱱᱛᱟᱲ ᱚᱞᱪᱤᱠᱤ, ᱚᱱᱟ ᱚᱞᱚᱜ ᱠᱚᱫᱚ ᱵᱤᱱ ᱵᱟᱲᱟᱭᱟ ᱪᱮ ᱵᱟᱝ ᱜᱮ? ᱦᱚᱸ, ᱵᱟᱲᱟᱭᱟᱞᱤᱧ᱾ ᱟᱹᱵᱤᱱ ᱫᱚ? ᱵᱟᱲᱟᱭ ᱜᱮᱭᱟᱞᱤᱧ᱾ ᱟᱹᱰᱤ ᱟᱭᱢᱟ ᱥᱟᱨᱦᱟᱣ᱾ ᱱᱚᱜᱼᱚ ᱱᱚᱝᱠᱟ ᱱᱟᱦᱟᱜ ᱡᱟᱦᱟᱸ ᱠᱤ ᱟᱵᱚ ᱚᱞᱪᱤᱠᱤ ᱚᱞᱚᱜ ᱡᱟᱦᱟᱸ ᱠᱤ ᱥᱟᱱᱛᱟᱲ ᱛᱮᱵᱚ ᱚᱞᱮᱫ ᱛᱟᱵᱚᱱᱟ, ᱟᱨ ᱢᱤᱫ ᱠᱚ ᱱᱚᱜᱼᱚ ᱱᱚᱝᱠᱟ ᱵᱤᱴᱤ ᱜᱤᱫᱽᱨᱟᱹ ᱫᱚᱵᱚᱱ ᱠᱩᱞᱤ ᱵᱟᱲᱟ ᱧᱚᱜ ᱠᱮᱫ ᱠᱤᱱᱟ ᱠᱤᱪᱷᱤ᱾ ᱟᱨ ᱢᱩᱪᱟᱹᱫ ᱨᱤᱧ ᱠᱩᱞᱤ ᱵᱮᱱᱟ, ᱧᱩᱛᱩᱢ ᱫᱚ? ᱵᱤᱥᱱᱩᱯᱨᱤᱭᱟ ᱦᱟᱸᱥᱫᱟ᱾ ᱟᱹᱵᱤᱱ ᱫᱚ? ᱥᱤᱵᱟᱱᱤ ᱦᱟᱸᱥᱫᱟ᱾ ᱟᱪᱪᱷᱟ, ᱟᱹᱰᱤ ᱟᱭᱢᱟ ᱥᱟᱨᱦᱟᱣ᱾ ᱱᱚᱜᱼᱚ ᱱᱚᱝᱠᱟ ᱦᱟᱸᱜ ᱵᱤᱴᱤ ᱜᱤᱫᱽᱨᱟᱹ ᱛᱟᱵᱚᱱ ᱵᱚ ᱠᱩᱞᱤ ᱠᱮᱫ ᱠᱤᱱᱟ᱾ ᱟᱫᱚ ᱢᱩᱪᱟᱹᱫ ᱨᱮ ᱛᱟᱵᱚᱱ ᱦᱟᱸᱜ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱹᱰᱤ ᱟᱭᱢᱟ ᱥᱟᱨᱦᱟᱣ᱾ ᱱᱚᱜᱼᱚ ᱱᱚᱝᱠᱟ ᱦᱟᱸᱜ ᱵᱤᱴᱤ ᱜᱤᱫᱽᱨᱟᱹ ᱛᱟᱵᱚᱱ ᱠᱩᱞᱤ ᱠᱮᱫ ᱠᱤᱱᱟ᱾ ᱜᱟᱛᱮ ᱠᱚ, ᱴᱷᱤᱠ ᱜᱮᱭᱟ, ᱟᱨ ᱱᱚᱜᱼᱚ ᱱᱚᱝᱠᱟ ᱱᱟᱦᱟᱜ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾